ᱡᱷᱟᱲᱠᱷᱚᱸᱰ ᱢᱩᱠᱛᱤ ᱢᱳᱨᱪᱟ 46ᱣᱟᱸ ᱥᱛᱷᱟᱯᱚᱱᱟ ᱫᱤᱵᱚᱥ ᱱᱮᱥᱟᱜ ᱡᱟᱦᱟᱸ 2025 ᱨᱮ ᱟᱹᱰᱤ ᱥᱟᱱᱛᱤ ᱵᱷᱟᱣ ᱛᱮ ᱯᱟᱨᱚᱢᱮᱱᱟ᱾ ᱥᱤᱛᱟ ᱥᱚᱨᱮᱱ ᱵᱟᱵᱚᱫ ᱛᱮ ᱡᱟᱦᱟᱸ ᱥᱳᱥᱟᱞ ᱢᱤᱰᱤᱭᱟ ᱨᱮ ᱟᱹᱰᱤ ᱡᱟᱹᱥᱛᱤ ᱠᱚ ᱜᱟᱞᱚᱪᱮᱫ ᱠᱟᱱ ᱛᱟᱦᱮᱱᱟ᱾ ᱥᱤᱛᱟ ᱥᱚᱨᱮᱱ ᱦᱚᱸ᱾ ᱥᱤᱛᱟ ᱥᱚᱨᱮᱱ᱾ ᱯᱷᱤᱞᱦᱟᱞ ᱱᱤᱛᱚᱜ ᱩᱱᱤ ᱩᱯᱚᱨ ᱨᱮ ᱵᱤᱨᱟᱢ ᱞᱟᱜᱟᱣ ᱪᱩᱠᱟᱹᱣ ᱠᱟᱱᱟ᱾ ᱥᱤᱛᱟ ᱥᱚᱨᱮᱱ ᱡᱮᱮᱢᱮᱢ ᱯᱟᱨᱴᱤ ᱨᱮ ᱵᱚᱞᱚᱜᱼᱟ ᱢᱮᱱᱛᱮ ᱥᱮ ᱟᱯᱱᱟᱨ ᱯᱟᱨᱴᱤ ᱨᱮᱜᱮ ᱛᱟᱦᱮᱱᱟ ᱢᱮᱱᱛᱮ ᱱᱚᱝᱠᱟ ᱟᱹᱰᱤ ᱜᱟᱱ ᱦᱚᱲ ᱠᱚ ᱠᱟᱛᱷᱟᱭᱮᱫ ᱠᱟᱱ ᱛᱟᱦᱮᱱᱟ᱾ ᱟᱨ ᱱᱤᱛᱚᱜ ᱵᱷᱟᱡᱽᱯᱟ ᱯᱟᱨᱴᱤ ᱫᱚᱭ ᱵᱟᱹᱜᱤᱭᱮᱜᱼᱟ᱾ ᱢᱮᱱᱠᱷᱟᱱ ᱡᱟᱦᱟᱸ ᱥᱳᱥᱟᱞ ᱢᱤᱰᱤᱭᱟ ᱨᱮ ᱥᱮ ᱤᱭᱩᱴᱩᱵᱟᱨ ᱠᱚ ᱟᱹᱰᱤ ᱡᱟᱹᱥᱛᱤ ᱱᱚᱝᱠᱟᱱᱟᱜ ᱠᱚ ᱠᱟᱛᱷᱟᱭᱮᱫ ᱠᱟᱱ ᱛᱟᱦᱮᱱᱟ, ᱱᱤᱭᱟᱹ ᱠᱚᱫᱚ ᱵᱟᱝ ᱦᱩᱭ ᱞᱮᱱᱟ᱾ ᱪᱮᱫ ᱠᱷᱟᱹᱛᱤᱨ ᱵᱟᱝ ᱦᱩᱭ ᱞᱮᱱᱟ? ᱛᱚ ᱱᱤᱭᱟᱹ ᱠᱚ ᱵᱟᱨᱮ ᱨᱮ ᱯᱩᱨᱟᱹ ᱵᱤᱥᱛᱟᱨ ᱛᱮᱵᱚᱱ ᱠᱟᱛᱷᱟᱭᱟ᱾ ᱵᱷᱤᱰᱤᱭᱳ ᱨᱮ ᱠᱚᱱᱴᱤᱱᱤᱭᱩ ᱯᱮ ᱛᱟᱦᱮᱱ ᱛᱟᱵᱚᱱᱟ ᱟᱨ ᱢᱩᱪᱟᱹᱫ ᱫᱷᱟᱹᱵᱤᱡ ᱯᱮ ᱧᱮᱞ ᱛᱟᱵᱚᱱᱟ᱾ ᱛᱚ ᱫᱮᱞᱟ ᱵᱚᱱ ᱵᱷᱤᱰᱤᱭᱳ ᱵᱚᱱ ᱥᱩᱨᱩ ᱞᱮᱜᱮ᱾ ᱥᱤᱛᱟ ᱥᱚᱨᱮᱱ ᱵᱟᱵᱚᱫ ᱛᱮ ᱟᱹᱰᱤ ᱡᱟᱹᱥᱛᱤ ᱥᱳᱥᱟᱞ ᱢᱤᱰᱤᱭᱟ ᱠᱚᱨᱮ ᱥᱮ ᱤᱭᱩᱴᱩᱵᱟᱨ ᱠᱚᱦᱚᱸ ᱟᱹᱰᱤ ᱡᱟᱹᱥᱛᱤ ᱡᱮᱮᱢᱮᱢ ᱯᱟᱨᱴᱤ ᱨᱮ ᱦᱤᱡᱩᱜ ᱨᱮᱭᱟᱜ ᱠᱚ ᱜᱟᱞᱚᱪᱮᱫ ᱠᱟᱱ ᱛᱟᱦᱮᱱᱟ᱾ ᱢᱮᱱᱠᱷᱟᱱ ᱱᱤᱛᱚᱜ 2 ᱯᱷᱮᱵᱽᱨᱩᱣᱟᱨᱤ ᱦᱤᱞᱳᱜ ᱫᱚ ᱦᱮᱢᱚᱱᱛ ᱥᱚᱨᱮᱱ ᱟᱨ ᱠᱚᱞᱯᱚᱱᱟ ᱥᱚᱨᱮᱱ ᱱᱤᱭᱟᱹ ᱠᱟᱛᱷᱟ ᱠᱚᱫᱚ ᱠᱤᱱ ᱥᱟᱯᱷᱟ ᱜᱚᱫ ᱠᱟᱫᱟ᱾ ᱥᱤᱛᱟ ᱥᱚᱨᱮᱱ ᱡᱮᱮᱢᱮᱢ ᱨᱮᱫᱚ ᱵᱟᱭ ᱥᱟᱢᱤᱞᱚᱜᱼᱟ᱾ ᱯᱷᱤᱞᱦᱟᱞ ᱱᱩᱭ ᱱᱤᱛᱚᱜ ᱵᱤᱡᱮᱯᱤ, ᱵᱷᱟᱨᱚᱛᱤᱭᱚ ᱡᱚᱱᱚᱛᱟ ᱯᱟᱨᱴᱤ ᱨᱮᱜᱮ ᱛᱟᱦᱮᱱᱟᱭ᱾ ᱜᱟᱛᱮ ᱠᱚ, ᱱᱚᱣᱟ ᱛᱟᱭᱚᱢ ᱨᱮ ᱟᱹᱰᱤ ᱞᱟᱹᱴᱩ ᱠᱟᱹᱦᱱᱤ ᱢᱮᱱᱟᱜᱼᱟ᱾ ᱟᱨ ᱚᱱᱟ ᱫᱚ ᱱᱤᱭᱟᱹ ᱠᱟᱱᱟ ᱠᱤ ᱡᱷᱟᱲᱠᱷᱚᱸᱰ ᱢᱩᱠᱛᱤ ᱢᱳᱨᱪᱟ ᱡᱟᱦᱟᱸ ᱡᱮᱮᱢᱮᱢ ᱯᱟᱨᱴᱤ ᱢᱮᱱᱟᱜᱼᱟ, ᱱᱤᱭᱟᱹ ᱨᱮᱭᱟᱜ ᱫᱩᱣᱟᱹᱨ ᱫᱚ ᱥᱤᱛᱟ ᱥᱚᱨᱮᱱ ᱞᱟᱹᱜᱤᱫ ᱫᱚ ᱥᱟᱱᱟᱢ ᱥᱮᱫ ᱠᱷᱚᱱ ᱵᱚᱱᱫᱚ ᱜᱮᱭᱟ᱾ ᱥᱤᱛᱟ ᱥᱚᱨᱮᱱ ᱡᱮᱮᱢᱮᱢ ᱨᱮᱫᱚ ᱵᱟᱭ ᱦᱮᱡ ᱫᱟᱲᱮᱭᱟᱜᱼᱟ᱾ ᱱᱩᱭ ᱞᱟᱹᱜᱤᱫ ᱫᱚ ᱯᱩᱨᱟᱹ ᱨᱟᱥᱛᱟ ᱜᱮ ᱵᱚᱱᱫᱚ ᱜᱮᱛᱟᱭᱟ, ᱱᱤᱥᱮᱫ ᱜᱮᱛᱟᱭᱟ᱾ ᱡᱮᱮᱢᱮᱢ ᱯᱟᱨᱴᱤ ᱨᱮᱱ ᱡᱟᱦᱟᱸ ᱛᱤᱱᱟᱹᱜ ᱜᱮ ᱠᱟᱨᱭᱚᱠᱚᱨᱛᱟ ᱢᱮᱱᱟᱜ ᱠᱚᱣᱟ, ᱩᱱᱠᱩ ᱠᱚᱠᱚ ᱢᱮᱱ ᱦᱚᱪᱚᱭᱮᱫᱟ ᱪᱮᱫ ᱦᱚᱸ ᱚᱱᱠᱟᱱᱟᱜ ᱜᱟᱞᱚᱪ ᱵᱟᱝ ᱦᱩᱭ ᱠᱟᱱᱟ ᱩᱱᱤ ᱵᱟᱵᱚᱫ ᱛᱮᱫᱚ, ᱟᱨ ᱚᱱᱠᱟᱱᱟᱜ ᱪᱮᱫ ᱦᱚᱸ ᱥᱳᱪᱱᱟ ᱵᱟᱝ ᱧᱟᱢ ᱠᱟᱱᱟ᱾ ᱡᱮᱮᱢᱮᱢ ᱯᱟᱨᱴᱤ ᱨᱮᱱ ᱢᱟᱦᱟᱥᱚᱪᱤᱵᱽ ᱵᱤᱱᱳᱫ ᱯᱟᱱᱰᱮ, ᱩᱱᱤ ᱦᱚᱸ ᱟᱹᱰᱤ ᱥᱯᱚᱥᱴ ᱢᱮᱱ ᱦᱚᱪᱚ ᱠᱟᱫᱟ ᱠᱤ ᱵᱚᱞᱮ ᱥᱤᱛᱟ ᱥᱚᱨᱮᱱ ᱞᱟᱹᱜᱤᱫ ᱛᱮᱫᱚ ᱪᱮᱫ ᱦᱚᱸ ᱵᱤᱪᱟᱹᱨ ᱵᱟᱝ ᱦᱩᱭ ᱠᱟᱱᱟ᱾ ᱩᱱᱤᱭᱟᱜ ᱠᱟᱛᱷᱟ ᱚᱱᱩᱥᱟᱨ ᱡᱟᱦᱟᱸᱭ ᱪᱟᱞᱟᱣ ᱮᱱᱟ ᱛᱚ ᱩᱱᱤ ᱫᱚᱭ ᱪᱟᱞᱟᱣ ᱮᱱᱟ, ᱟᱨ ᱡᱟᱦᱟᱸ ᱠᱟᱛᱷᱟ ᱥᱳᱥᱟᱞ ᱢᱤᱰᱤᱭᱟ ᱠᱚᱨᱮ ᱯᱟᱥᱱᱟᱜ ᱠᱟᱱᱟ ᱱᱤᱭᱟᱹ ᱫᱚ ᱢᱤᱫᱴᱮᱱ ᱟᱹᱰᱤ ᱞᱟᱹᱴᱩ ᱟᱯᱷᱣᱟ ᱠᱟᱱᱟ, ᱱᱚᱝᱠᱟ ᱵᱤᱱᱳᱫ ᱯᱟᱱᱰᱮᱭ ᱢᱮᱱ ᱦᱚᱪᱚᱭᱮᱫᱟ᱾ ᱦᱮᱢᱚᱱᱛ ᱥᱚᱨᱮᱱ ᱠᱷᱚᱱ ᱠᱟᱹᱴᱤᱡ ᱵᱚᱭᱦᱟ ᱡᱟᱦᱟᱸᱭ ᱫᱚ ᱥᱨᱤ ᱵᱚᱥᱚᱱᱛ ᱥᱚᱨᱮᱱ, ᱱᱩᱭ ᱦᱚᱸ ᱥᱤᱛᱟ ᱥᱚᱨᱮᱱ ᱵᱟᱵᱚᱫ ᱛᱮ ᱚᱱᱠᱟᱱ ᱠᱟᱛᱷᱟ ᱜᱮ ᱢᱮᱱ ᱦᱚᱪᱚᱭᱮᱫᱟ᱾ ᱵᱚᱥᱚᱱᱛ ᱥᱚᱨᱮᱱ ᱥᱤᱛᱟ ᱥᱚᱨᱮᱱ ᱵᱟᱨᱮ ᱨᱮ ᱩᱱᱤ ᱥᱤᱫᱷᱟᱹ ᱥᱤᱫᱷᱟᱹᱭ ᱞᱟᱹᱭ ᱠᱮᱫᱟᱭ, ᱡᱟᱦᱟᱸ ᱫᱚ ᱥᱳᱥᱟᱞ ᱢᱤᱰᱤᱭᱟ ᱠᱚᱨᱮ ᱯᱟᱥᱱᱟᱣ ᱠᱟᱱᱟ, ᱚᱱᱠᱟᱱ ᱠᱟᱛᱷᱟ ᱫᱚ ᱪᱮᱫ ᱦᱚᱸ ᱵᱟᱹᱱᱩᱜᱼᱟ᱾ ᱱᱤᱭᱟᱹ ᱫᱚ ᱢᱤᱫᱴᱮᱱ ᱟᱯᱷᱣᱟ ᱠᱟᱱᱟ᱾ ᱵᱟᱝ ᱫᱚ ᱥᱤᱛᱟ ᱥᱚᱨᱮᱱ ᱡᱮᱮᱢᱮᱢ ᱯᱟᱨᱴᱤ ᱨᱮᱱ ᱡᱟᱦᱟᱸᱭᱮ ᱢᱮᱱ ᱟᱠᱟᱣᱟᱫ ᱠᱚ, ᱵᱟᱝ ᱫᱚ ᱥᱤᱛᱟ ᱥᱚᱨᱮᱱ ᱡᱮᱮᱢᱮᱢ ᱯᱟᱨᱴᱤ ᱨᱮ ᱪᱤᱴᱷᱤ ᱥᱟᱠᱟᱢᱮ ᱠᱩᱞ ᱠᱟᱜ᱾ ᱥᱤᱛᱟ ᱥᱚᱨᱮᱱ ᱧᱩᱛᱩᱢ ᱛᱮᱫᱚ ᱪᱮᱫ ᱦᱚᱸ ᱠᱟᱛᱷᱟ ᱵᱟᱝ ᱦᱩᱭ ᱠᱟᱱᱟ᱾ ᱞᱟᱹᱭᱟᱢ ᱠᱟᱹᱱᱟᱹᱧ, ᱛᱮᱦᱮᱧ ᱡᱮᱮᱢᱮᱢ ᱯᱟᱨᱴᱤ ᱨᱮᱭᱟᱜ 46ᱣᱟᱸ ᱥᱛᱷᱟᱯᱚᱱᱟ ᱫᱤᱵᱚᱥ ᱛᱟᱦᱮᱸ ᱠᱟᱱᱟ᱾ ᱩᱱ ᱥᱚᱢᱚᱭ ᱟᱹᱰᱤ ᱜᱟᱱ ᱦᱚᱲ ᱠᱚ ᱢᱮᱱ ᱦᱚᱪᱚᱭᱮᱫ ᱠᱟᱱ ᱛᱟᱦᱮᱱᱟ ᱠᱤ ᱥᱤᱛᱟ ᱥᱚᱨᱮᱱ ᱱᱚᱣᱟ ᱠᱟᱨᱭᱚᱠᱨᱚᱢ ᱨᱮ ᱥᱟᱢᱤᱞᱚᱜᱼᱟ᱾ ᱟᱨ ᱱᱤᱭᱟᱹ ᱠᱟᱨᱭᱚᱠᱨᱚᱢ ᱞᱟᱥᱟᱲᱦᱮᱫ ᱛᱮ ᱥᱤᱛᱟ ᱥᱚᱨᱮᱱ ᱡᱮᱮᱢᱮᱢ ᱨᱮᱭᱟᱜ ᱰᱟᱹᱨ ᱮ ᱥᱟᱵ ᱨᱩᱣᱟᱹᱲᱟᱭ᱾ ᱟᱨ ᱱᱤᱭᱟᱹ ᱨᱮᱭᱟᱜ ᱪᱟᱨᱪᱟ ᱫᱚ ᱠᱷᱩᱫ ᱥᱤᱛᱟ ᱥᱚᱨᱮᱱ ᱟᱡ ᱜᱮ ᱦᱟᱣᱟᱭ ᱯᱟᱥᱱᱟᱣ ᱟᱠᱟᱫ ᱛᱟᱦᱮᱱᱟ᱾ ᱫᱮᱱᱤᱠ ᱵᱷᱟᱥᱠᱚᱨ ᱨᱮᱱ ᱯᱚᱛᱨᱚᱠᱟᱨ ᱡᱚᱠᱷᱚᱱ ᱥᱤᱛᱟ ᱥᱚᱨᱮᱱ ᱠᱚ ᱤᱱᱴᱟᱨᱵᱷᱤᱭᱩ ᱞᱮᱫᱮᱭᱟ ᱟᱨ ᱩᱱᱤ ᱠᱚ ᱠᱩᱞᱤ ᱞᱮᱫᱮᱭᱟ, "ᱪᱮᱫ ᱟᱢ ᱡᱮᱮᱢᱮᱢ ᱨᱮᱢ ᱨᱩᱣᱟᱹᱲᱟ ᱥᱮ ᱵᱤᱡᱮᱯᱤ ᱨᱮᱜᱮᱢ ᱛᱟᱦᱮᱱᱟ?" ᱛᱚ ᱩᱱ ᱥᱚᱢᱚᱭ ᱥᱤᱛᱟ ᱥᱚᱨᱮᱱᱮ ᱢᱮᱱ ᱞᱮᱫᱟ, "ᱡᱮᱮᱢᱮᱢ ᱨᱮᱧ ᱪᱟᱞᱟᱜᱼᱟ ᱥᱮ ᱵᱟᱹᱧ ᱪᱟᱞᱟᱜᱼᱟ, ᱱᱤᱭᱟᱹ ᱫᱚ ᱥᱚᱢᱚᱭ ᱜᱮ ᱛᱚᱭᱟᱭ᱾ ᱤᱧ ᱡᱟᱦᱟᱸ ᱨᱮ ᱢᱤᱱᱟᱹᱧᱟ, ᱴᱷᱤᱠ ᱜᱮ ᱢᱤᱱᱟᱹᱧᱟ᱾ ᱟᱨ ᱱᱚᱜᱼᱚᱭ ᱱᱤᱛ ᱫᱷᱟᱹᱵᱤᱡ ᱵᱤᱡᱮᱯᱤ ᱨᱮᱦᱚᱸ ᱴᱷᱤᱠ ᱜᱮ ᱢᱤᱱᱟᱹᱧᱟ᱾ ᱜᱟᱯᱟ ᱫᱤᱱ ᱪᱮᱫ ᱯᱚᱨᱤᱥᱛᱷᱤᱛᱤ ᱦᱩᱭᱩᱜᱼᱟ, ᱚᱱᱟ ᱫᱚ ᱚᱠᱚᱭᱮ ᱧᱮᱞ ᱟᱠᱟᱫᱟ?" ᱟᱨ ᱩᱱᱤ ᱱᱤᱭᱟᱹ ᱦᱚᱸᱠᱚ ᱠᱩᱞᱤ ᱞᱮᱫᱮᱭᱟ, "ᱪᱮᱫ ᱟᱢ 2 ᱯᱷᱮᱵᱽᱨᱩᱣᱟᱨᱤ ᱥᱛᱷᱟᱯᱚᱱᱟ ᱫᱤᱵᱚᱥ ᱨᱮ ᱥᱟᱢᱤᱞᱚᱜ ᱟᱢ ᱥᱮ ᱵᱟᱢ ᱥᱟᱢᱤᱞᱚᱜᱼᱟ?" ᱛᱚ ᱚᱱᱟ ᱨᱮᱦᱚᱸ ᱩᱱᱤ ᱡᱟᱵᱟᱵ ᱮ ᱮᱢ ᱞᱮᱫᱟ, "ᱡᱮᱮᱢᱮᱢ ᱯᱟᱨᱴᱤ ᱦᱚᱸ ᱤᱧᱟᱹᱜ ᱟᱯᱱᱟᱨᱟᱜ ᱠᱟᱱ ᱜᱮᱭᱟ, ᱱᱤᱭᱟᱹ ᱫᱚ ᱤᱧ ᱫᱚ ᱵᱟᱹᱧ ᱤᱱᱠᱟᱨ ᱫᱟᱲᱮᱭᱟᱜᱼᱟ᱾" ᱟᱨ ᱩᱱᱤ ᱱᱤᱭᱟᱹ ᱦᱚᱸᱭ ᱢᱮᱱ ᱞᱮᱫᱟ, "ᱥᱟᱱᱟᱢ ᱠᱤᱪᱷᱩ ᱜᱮ ᱢᱟ ᱤᱧᱟᱹᱜ ᱵᱮᱱᱟᱣᱟᱜ ᱡᱤᱱᱤᱥ ᱠᱟᱱ ᱜᱮ, ᱡᱮᱮᱢᱮᱢ ᱯᱟᱨᱴᱤ ᱨᱮᱢᱟ ᱱᱤᱛᱚᱜ ᱦᱚᱸ ᱚᱱᱠᱟ ᱜᱮ ᱢᱮᱱᱟᱜᱼᱟ ᱡᱟᱦᱟᱸ ᱞᱟᱦᱟ ᱛᱟᱦᱮᱸ ᱠᱟᱱ᱾" ᱟᱨ ᱩᱱᱤ ᱯᱚᱛᱨᱚᱠᱟᱨ ᱱᱤᱭᱟᱹ ᱦᱚᱸᱠᱚ ᱠᱩᱞᱤ ᱞᱮᱫᱮᱭᱟ ᱥᱤᱛᱟ ᱥᱚᱨᱮᱱ ᱠᱤ ᱵᱚᱞᱮ, "ᱟᱢ ᱵᱷᱚᱵᱤᱥᱥᱚ ᱨᱮ ᱡᱮᱮᱢᱮᱢ ᱨᱮᱢ ᱪᱟᱞᱟᱜᱼᱟ ᱥᱮ ᱵᱟᱢ ᱪᱟᱞᱟᱜᱼᱟ?" ᱛᱚ ᱥᱤᱛᱟ ᱥᱚᱨᱮᱱ ᱩᱱ ᱥᱚᱢᱚᱭ ᱦᱚᱸ ᱱᱤᱭᱟᱹ ᱜᱮᱭ ᱢᱮᱱ ᱞᱮᱫᱟ, "ᱫᱤᱱ ᱨᱮᱭᱟᱜ ᱫᱚ ᱚᱠᱚᱭ ᱧᱮᱞ ᱠᱟᱫᱟ, ᱜᱟᱯᱟ ᱫᱤᱱ ᱪᱮᱫ ᱪᱤᱠᱟᱹᱜ ᱛᱤᱧᱟᱹ ᱚᱱᱟ ᱫᱚ ᱥᱚᱢᱚᱭ ᱜᱮ ᱵᱟᱲᱟᱭᱟ᱾" ᱟᱨ ᱱᱮᱛᱟ ᱢᱟ ᱱᱚᱝᱠᱟ ᱦᱤᱡᱩᱜ ᱪᱟᱞᱟᱜ ᱛᱮᱜᱮ ᱠᱚ ᱛᱟᱦᱮᱱ ᱛᱟᱦᱮᱱ, ᱦᱟᱱᱟ ᱯᱟᱨᱴᱤ ᱠᱷᱚᱡ ᱱᱤᱭᱟᱹ ᱯᱟᱨᱴᱤ, ᱱᱤᱭᱟᱹ ᱯᱟᱨᱴᱤ ᱠᱷᱚᱡ ᱦᱟᱱᱟ ᱯᱟᱨᱴᱤ᱾ ᱱᱚᱝᱠᱟ ᱞᱮᱠᱟᱛᱮ ᱱᱤᱛᱟᱜ ᱥᱚᱢᱚᱭ ᱨᱮᱫᱚ ᱤᱧ ᱫᱚ ᱱᱤᱭᱟᱹ ᱞᱟᱹᱜᱤᱫ ᱫᱚ ᱪᱮᱫ ᱦᱚᱸ ᱵᱟᱹᱧ ᱨᱚᱲ ᱫᱟᱲᱮᱭᱟᱜᱼᱟ᱾ ᱥᱤᱛᱟ ᱥᱚᱨᱮᱱ ᱡᱮᱮᱢᱮᱢ ᱯᱟᱨᱴᱤ ᱨᱮ ᱵᱟᱝ ᱥᱟᱹᱢᱤᱞᱚᱜ ᱨᱮᱭᱟᱜ ᱢᱮᱱ ᱠᱟᱨᱚᱱ ᱫᱚ ᱱᱤᱭᱟᱹ ᱠᱟᱱᱟ ᱜᱟᱛᱮ ᱠᱚ, ᱡᱚᱠᱷᱚᱱ ᱞᱳᱠᱥᱚᱵᱷᱟ ᱪᱩᱱᱟᱣ ᱠᱷᱚᱡ ᱞᱟᱦᱟ ᱥᱤᱛᱟ ᱥᱚᱨᱮᱱ ᱵᱤᱡᱮᱯᱤ ᱨᱮ ᱪᱟᱞᱟᱣ ᱮᱱᱟ, ᱛᱚ ᱩᱱ ᱥᱚᱢᱚᱭ ᱡᱮᱮᱢᱮᱢ ᱯᱟᱨᱴᱤ ᱫᱚᱭ ᱵᱟᱹᱜᱤᱭᱮᱫᱟ᱾ ᱟᱨ ᱵᱟᱹᱜᱤ ᱢᱚᱛᱚ ᱫᱚ ᱵᱟᱝ, ᱡᱮᱮᱢᱮᱢ ᱯᱟᱨᱴᱤ ᱪᱮᱛᱟᱱ ᱨᱮ ᱟᱹᱰᱤ ᱡᱟᱹᱥᱛᱤ ᱵᱟᱹᱲᱤᱡ ᱵᱟᱹᱲᱤᱡ ᱠᱟᱛᱷᱟᱭ ᱢᱮᱱ ᱟᱠᱟᱣᱟᱫ ᱛᱟᱦᱮᱱᱟ᱾ ᱟᱨ ᱦᱮᱢᱚᱱᱛ ᱥᱚᱨᱮᱱ ᱟᱨ ᱠᱚᱞᱯᱚᱱᱟ ᱥᱚᱨᱮᱱ ᱪᱮᱛᱟᱱ ᱨᱮᱦᱚᱸ ᱟᱹᱰᱤ ᱡᱟᱹᱥᱛᱤ ᱵᱟᱹᱲᱤᱡ ᱵᱟᱹᱲᱤᱡ ᱠᱟᱛᱷᱟᱭ ᱢᱮᱱ ᱟᱠᱟᱣᱟᱫ ᱛᱟᱦᱮᱱᱟ᱾ ᱥᱤᱛᱟ ᱥᱚᱨᱮᱱ ᱱᱚᱣᱟ ᱦᱚᱸᱭ ᱢᱮᱱ ᱞᱮᱫᱟ ᱠᱤ ᱤᱧ ᱨᱮᱱ ᱡᱟᱦᱟᱸᱭ ᱥᱚᱣᱚᱨᱜᱤᱭᱚ ᱫᱩᱨᱜᱟ ᱥᱚᱨᱮᱱ ᱠᱟᱱᱟᱭ, ᱡᱟᱦᱟᱸᱭ ᱫᱚ ᱥᱤᱵᱩ ᱥᱚᱨᱮᱱ ᱨᱮᱱ ᱠᱚᱲᱟ, ᱥᱚᱣᱚᱨᱜᱤᱭᱚ ᱫᱩᱨᱜᱟ ᱥᱚᱨᱮᱱ, ᱱᱩᱭ ᱡᱚᱠᱷᱚᱱᱮ ᱵᱚᱸᱜᱟ ᱛᱟᱞᱟ ᱞᱮᱱᱟ, ᱛᱚ ᱩᱱ ᱥᱚᱢᱚᱭ ᱡᱮᱮᱢᱮᱢ ᱯᱟᱨᱴᱤ ᱩᱱᱤ ᱵᱟᱵᱚᱫ ᱛᱮ ᱵᱟᱭ ᱡᱟᱸᱪ ᱯᱟᱲᱛᱟᱞ ᱦᱚᱪᱚ ᱞᱮᱫᱟ᱾ ᱚᱱᱠᱟ ᱜᱮ ᱥᱤᱛᱟ ᱥᱚᱨᱮᱱ ᱨᱮᱱ ᱠᱩᱲᱤ ᱠᱚᱞᱯᱚᱱᱟ ᱥᱚᱨᱮᱱ ᱪᱮᱛᱟᱱ ᱨᱮ ᱟᱹᱰᱤ ᱡᱟᱹᱥᱛᱤ ᱵᱟᱹᱲᱤᱡ ᱵᱟᱹᱲᱤᱡ ᱠᱟᱛᱷᱟ ᱩᱱᱤ ᱦᱚᱸ ᱢᱮᱱ ᱦᱚᱪᱚ ᱟᱠᱟᱫ ᱛᱟᱦᱮᱱᱟ᱾ ᱚᱱᱟ ᱤᱭᱟᱹᱛᱮ ᱦᱮᱢᱚᱱᱛ ᱥᱚᱨᱮᱱ ᱟᱨ ᱠᱚᱞᱯᱚᱱᱟ ᱥᱚᱨᱮᱱ ᱫᱚ ᱥᱤᱛᱟ ᱥᱚᱨᱮᱱ ᱟᱹᱰᱤ ᱡᱟᱹᱥᱛᱤ ᱠᱤᱱ ᱟᱹᱲᱤᱥᱟᱭ ᱛᱟᱦᱮᱱᱟ᱾ ᱟᱨ ᱚᱱᱟ ᱟᱹᱲᱤᱥ ᱜᱮ ᱜᱟᱛᱮ ᱠᱚ ᱱᱤᱛ ᱫᱷᱟᱹᱵᱤᱡ ᱛᱮ ᱵᱟᱝ ᱪᱟᱵᱟᱣ ᱟᱠᱟᱱ ᱛᱟᱹᱠᱤᱱᱟ᱾ ᱟᱨ ᱟᱭᱢᱟ ᱚᱱᱠᱟᱱ ᱦᱚᱲ ᱠᱚ ᱢᱮᱱ ᱦᱚᱪᱚᱭᱮᱫᱟ, ᱡᱟᱦᱟᱸ ᱫᱚ ᱥᱤᱛᱟ ᱥᱚᱨᱮᱱ ᱵᱤᱡᱮᱯᱤ ᱨᱮ ᱪᱟᱞᱟᱣ ᱠᱟᱛᱮ ᱚᱸᱰᱮ ᱱᱤᱛᱚᱜ ᱪᱮᱫ ᱦᱚᱸ ᱯᱷᱤᱭᱩᱪᱟᱨ ᱵᱟᱭ ᱧᱮᱞ ᱧᱟᱢᱮᱫ ᱠᱟᱱ ᱛᱟᱭᱟ᱾ ᱥᱤᱛᱟ ᱥᱚᱨᱮᱱ ᱡᱚᱠᱷᱚᱱ ᱡᱮᱮᱢᱮᱢ ᱯᱟᱨᱴᱤ ᱨᱮ ᱛᱟᱦᱮᱸ ᱠᱟᱱᱟ, ᱛᱚ ᱫᱩᱨᱜᱟ ᱥᱚᱨᱮᱱᱟᱜ ᱧᱩᱛᱩᱢ ᱛᱮ ᱩᱱᱤ ᱢᱤᱫ ᱫᱚᱢ ᱦᱚᱸ ᱵᱟᱭ ᱦᱟᱨᱟᱣ ᱟᱠᱟᱱᱟ᱾ ᱟᱨ ᱩᱱᱤ ᱫᱚ ᱡᱟᱦᱟᱸ ᱫᱚ ᱨᱟᱥᱴᱨᱤᱭᱚ ᱯᱟᱨᱴᱤ ᱞᱮᱠᱟ ᱛᱮᱦᱚᱸ ᱠᱚ ᱵᱟᱲᱟᱭᱮᱭᱟ᱾ ᱱᱤᱛᱚᱜ ᱵᱤᱡᱮᱯᱤ ᱨᱮ ᱪᱟᱞᱟᱣ ᱠᱟᱛᱮ ᱥᱤᱛᱟ ᱥᱚᱨᱮᱱ ᱟᱹᱰᱤ ᱡᱟᱹᱥᱛᱤ ᱫᱩᱠ ᱨᱮ ᱢᱮᱱᱟᱭᱟ᱾ ᱱᱤᱛᱚᱜ ᱥᱤᱛᱟ ᱥᱚᱨᱮᱱ ᱵᱤᱡᱮᱯᱤ ᱨᱮ ᱪᱟᱞᱟᱣ ᱠᱟᱛᱮ ᱟᱭᱟᱜ ᱞᱟᱹᱜᱤᱫ, ᱟᱡ ᱠᱷᱟᱹᱛᱤᱨ ᱪᱮᱫ ᱦᱚᱸ ᱯᱷᱤᱭᱩᱪᱟᱨ ᱵᱟᱭ ᱧᱮᱞ ᱧᱟᱢ ᱮᱫᱟ᱾ ᱜᱟᱛᱮ ᱠᱚ, ᱞᱳᱠᱥᱚᱵᱷᱟ ᱪᱩᱱᱟᱹᱣ ᱨᱮᱢᱟᱭ ᱦᱟᱨᱟᱣᱮᱱ ᱜᱮ, ᱢᱮᱱᱠᱷᱟᱱ ᱵᱤᱫᱷᱟᱱ ᱥᱚᱵᱷᱟ ᱪᱩᱱᱟᱹᱣ ᱨᱮᱦᱚᱸ ᱫᱟᱭᱟ ᱜᱮ ᱦᱟᱨᱟᱣᱮᱱᱟ᱾ ᱡᱚᱠᱷᱚᱱ ᱥᱤᱛᱟ ᱥᱚᱨᱮᱱ ᱟᱭᱟᱜ ᱯᱷᱤᱭᱩᱪᱟᱨ ᱜᱮ ᱵᱟᱭ ᱥᱤᱠᱤᱭᱳᱨ ᱫᱟᱲᱮᱭᱟᱜ ᱛᱟᱭᱟ, ᱛᱚ ᱟᱡ ᱨᱮᱱ ᱜᱤᱫᱽᱨᱟᱹ ᱠᱚᱣᱟᱜ ᱯᱷᱤᱭᱩᱪᱟᱨ ᱫᱚ ᱪᱤᱠᱟ ᱠᱟᱛᱮ ᱮ ᱥᱤᱠᱤᱭᱳᱨ ᱛᱟᱠᱚᱣᱟ? ᱚᱱᱟ ᱤᱭᱟᱹᱛᱮ ᱥᱤᱛᱟ ᱥᱚᱨᱮᱱ ᱫᱚ ᱢᱩᱞ ᱯᱟᱨᱴᱤ ᱡᱮᱮᱢᱮᱢ ᱯᱟᱨᱴᱤ ᱨᱮ ᱦᱤᱡᱩᱜ ᱨᱮᱭᱟᱜ ᱟᱹᱰᱤ ᱡᱟᱹᱥᱛᱤ ᱠᱩᱨᱩᱢᱩᱴᱩᱭᱮᱫᱟ᱾ ᱟᱨ ᱱᱤᱭᱟᱹ ᱠᱚ ᱠᱟᱛᱷᱟ ᱞᱟᱹᱜᱤᱫ ᱜᱟᱛᱮ ᱠᱚ ᱥᱤᱵᱩ ᱥᱚᱨᱮᱱ ᱥᱟᱶ ᱦᱚᱸ ᱧᱟᱯᱟᱢ ᱟᱠᱟᱱᱟ᱾ ᱥᱤᱛᱟ ᱥᱚᱨᱮᱱ ᱡᱮᱮᱢᱮᱢ ᱯᱟᱨᱴᱤ ᱥᱮᱡ ᱠᱷᱚᱡ ᱯᱷᱤᱞᱦᱟᱞ ᱵᱤᱨᱟᱢ ᱞᱟᱜᱟᱣ ᱪᱩᱠᱟᱹᱣ ᱟᱠᱟᱱ ᱛᱟᱭᱟ᱾ ᱦᱤᱡᱩᱜ ᱠᱟᱱ ᱥᱚᱢᱚᱭ ᱨᱮ ᱧᱮᱞ ᱦᱩᱭᱩᱜᱼᱟ ᱞᱟᱦᱟ ᱥᱮᱫ ᱪᱮᱫ ᱪᱤᱠᱟᱹᱜᱼᱟ, ᱪᱮᱫᱟᱜ ᱥᱮ ᱨᱟᱡᱽᱱᱤᱛᱤ ᱨᱮᱭᱟᱜ ᱫᱚ ᱟᱹᱰᱤ ᱡᱟᱹᱥᱛᱤ ᱦᱟᱱᱛᱮ ᱱᱟᱛᱮ ᱰᱟᱦᱟᱨ ᱛᱟᱦᱮᱱ ᱛᱟᱦᱮᱱᱟ᱾ ᱚᱱᱟᱜᱮ ᱥᱤᱛᱟ ᱥᱚᱨᱮᱱ ᱚᱠᱟᱴᱟᱜ ᱰᱟᱦᱟᱨᱮ ᱥᱟᱵᱟ, ᱚᱠᱟᱴᱟᱜ ᱰᱟᱦᱟᱨᱮ ᱯᱟᱸᱡᱟᱭᱟ, ᱱᱤᱭᱟᱹ ᱫᱚ ᱜᱟᱯᱟ ᱫᱤᱱ ᱜᱮ ᱵᱩᱡᱩᱜᱚᱜᱼᱟ᱾ ᱜᱟᱛᱮ ᱠᱚ, ᱥᱤᱛᱟ ᱥᱚᱨᱮᱱ ᱞᱟᱹᱜᱤᱫ ᱟᱢ ᱪᱮᱫ ᱨᱟᱹᱭ ᱮᱢ ᱮᱢᱚᱜ ᱠᱟᱱᱟ, ᱚᱱᱟ ᱠᱚᱢᱮᱱᱴ ᱵᱚᱠᱥ ᱨᱮ ᱡᱟᱹᱨᱩᱲᱮᱢ ᱠᱚᱢᱮᱱᱴᱟ᱾ ᱟᱨ ᱡᱩᱫᱤ ᱵᱷᱤᱰᱤᱭᱳᱢ ᱠᱩᱥᱤᱭᱟᱜ ᱠᱷᱟᱡ, ᱥᱤᱵ ᱯᱨᱚᱠᱟᱥ 2.0 ᱡᱟᱹᱨᱩᱲᱮᱢ ᱥᱟᱵᱥᱠᱨᱟᱭᱤᱵ ᱛᱟᱵᱚᱱᱟ᱾ ᱟᱨᱦᱚᱸ ᱱᱚᱝᱠᱟᱱᱟᱜ ᱵᱷᱤᱰᱤᱭᱳ ᱟᱹᱜᱩ ᱠᱟᱛᱮ ᱤᱧ ᱦᱤᱡᱩᱜᱼᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱮᱫᱟ᱾ ᱯᱷᱤᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱢᱩᱪᱟᱹᱫ ᱡᱚᱦᱟᱨ᱾